ᱦᱤᱡᱩᱜᱼᱟ, ᱢᱤᱫᱴᱟᱝ ᱴᱟᱭᱤᱢ ᱦᱤᱡᱩᱜᱼᱟ ᱵᱷᱟᱭ, ᱯᱟᱞᱮᱫ ᱪᱚ ᱱᱟᱜ ᱥᱟᱱᱛᱟᱲ ᱪᱮᱱᱮᱞ ᱵᱚᱱᱫ ᱯᱟᱲᱟᱣ ᱤᱧᱟ, ᱪᱮᱫᱟᱜ ᱥᱮ 30,000, 40,000, ᱟᱹᱰᱤ ᱜᱟᱱ ᱠᱚᱢ ᱦᱚᱲ ᱤᱧᱟᱹᱜ ᱪᱮᱱᱮᱞ ᱱᱤᱛᱚᱜ ᱥᱟᱱᱛᱟᱲ ᱪᱮᱱᱮᱞ ᱨᱮᱠᱚ ᱧᱮᱞᱮᱜᱼᱟ᱾ ᱛᱚ ᱜᱟᱛᱮ ᱠᱚ, ᱯᱩᱭᱞᱩ ᱨᱮ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ ᱡᱮ ᱟᱵᱚᱨᱮᱱ ᱫᱟᱫᱟ ᱞᱚᱵᱚ ᱦᱟᱸᱥᱫᱟ ᱪᱮᱫ ᱮ ᱢᱮᱱ ᱮᱫᱟ, ᱩᱱᱤ ᱢᱮᱱ ᱮᱫᱟ ᱱᱚᱰᱮ ᱡᱮ ᱵᱚᱞᱮ ᱥᱟᱱᱛᱟᱞᱤ ᱛᱮ ᱡᱮᱴᱟ ᱵᱞᱚᱜ ᱪᱮᱱᱮᱞ ᱢᱮᱱᱟᱜ ᱛᱟᱭᱟ, ᱩᱱᱤ ᱪᱮᱱᱮᱞ ᱚᱱᱟᱭ ᱵᱚᱱᱫᱚᱭᱟᱭ, ᱱᱚᱝᱠᱟᱭ ᱢᱮᱱ ᱮᱫᱟ ᱜᱟᱛᱮ ᱠᱚ᱾ ᱛᱚ ᱚᱱᱟᱜᱮ ᱯᱷᱩᱞ ᱰᱤᱴᱮᱞᱥ ᱵᱷᱟᱵᱮ ᱟᱵᱚᱱ ᱮᱠᱥᱯᱞᱮᱱ ᱟᱵᱚᱱ ᱡᱮ ᱵᱤᱥᱚᱭ ᱪᱮᱫ ᱠᱟᱱᱟ, ᱴᱷᱤᱠ ᱜᱮᱭᱟ? ᱛᱚ ᱱᱚᱣᱟ ᱵᱷᱤᱰᱤᱭᱳ ᱨᱮᱫᱚ ᱱᱚᱣᱟ ᱜᱤᱧ ᱞᱟᱹᱭ ᱟᱵᱚᱱᱟ ᱡᱮ ᱯᱷᱩᱞ ᱰᱤᱴᱮᱞᱥ ᱵᱷᱟᱵᱮ ᱡᱮ ᱫᱟᱫᱟ ᱞᱚᱵᱚ ᱦᱟᱸᱥᱫᱟ ᱥᱟᱹᱨᱤ ᱢᱮᱱᱫᱟ ᱥᱮ ᱱᱟᱥᱮᱭ ᱢᱮᱱᱫᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟᱛᱤᱧ ᱢᱮᱱᱟ ᱡᱟᱦᱟᱸᱭ ᱜᱟᱛᱮ ᱠᱚ ᱡᱩᱫᱤ ᱱᱟᱣᱟ ᱜᱮ ᱯᱮ ᱛᱟᱦᱮᱱᱟ ᱪᱮᱱᱮᱞ ᱨᱮ, ᱪᱮᱱᱮᱞ ᱨᱮ ᱡᱚᱲᱟᱜ ᱛᱟᱵᱚᱱ ᱯᱮ ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱮᱦᱚᱵ ᱢᱟᱲᱟᱝ ᱨᱮ ᱡᱮᱭᱥᱮ ᱠᱤᱧ ᱞᱟᱹᱭᱟᱫ ᱯᱮᱭᱟ ᱥᱮ ᱵᱷᱤᱰᱤᱭᱳ ᱠᱞᱤᱯ ᱨᱮᱦᱚᱸ, ᱦᱩᱰᱤᱧ ᱢᱟᱪᱷᱟ ᱵᱷᱤᱰᱤᱭᱳ ᱠᱞᱤᱯ ᱨᱮᱦᱚᱸ ᱯᱮ ᱧᱮᱞ ᱠᱮᱫᱟ ᱡᱮ ᱫᱟᱫᱟ ᱞᱚᱵᱚ ᱦᱟᱸᱥᱫᱟ ᱪᱮᱫ ᱮ ᱢᱮᱱ ᱠᱮᱫᱟ᱾ ᱛᱚ ᱜᱷᱚᱴᱚᱱᱟ ᱫᱚ ᱱᱚᱝᱠᱟᱭᱮᱱᱟ, ᱵᱮᱯᱟᱨ ᱫᱚ ᱱᱚᱝᱠᱟᱭᱮᱱᱟ ᱜᱟᱛᱮ ᱠᱚ, ᱡᱮ ᱫᱟᱫᱟ ᱞᱚᱵᱚ ᱦᱟᱸᱥᱫᱟ ᱵᱟᱲᱟᱭ ᱜᱮᱭᱟᱵᱚᱱ ᱛᱮᱦᱮᱧ ᱤᱱᱴᱟᱨᱱᱮᱥᱱᱟᱞ ᱞᱮᱵᱮᱞ ᱨᱮᱱ ᱵᱞᱚᱜᱟᱨ ᱠᱟᱱᱟᱭ᱾ ᱡᱚᱛᱚ ᱦᱚᱲ ᱵᱚᱱ ᱵᱟᱲᱟᱭ ᱜᱮᱭᱟ ᱡᱮ ᱵᱚᱞᱮ ᱱᱚᱣᱟ ᱯᱨᱤᱛᱷᱤᱵᱤ ᱨᱮ ᱟᱭᱢᱟ ᱟᱭᱢᱟ ᱫᱤᱥᱚᱢ ᱮ ᱫᱟᱬᱟ ᱪᱩᱠᱟᱹᱣ ᱠᱟᱜᱼᱟ ᱟᱨ ᱫᱟᱬᱟ ᱠᱟᱛᱮ ᱵᱞᱚᱜ ᱵᱷᱤᱰᱤᱭᱳ ᱵᱮᱱᱟᱣ ᱠᱟᱛᱮ ᱟᱭᱢᱟ ᱠᱤᱪᱷᱩᱭ ᱩᱫᱩᱜ ᱠᱟᱜ ᱵᱚᱱᱟ ᱥᱮ ᱟᱭᱢᱟ ᱠᱤᱪᱷᱩ ᱵᱚᱱ ᱧᱮᱞ ᱟᱠᱟᱜᱼᱟ, ᱦᱮᱸ ᱥᱮ ᱵᱟᱝ? ᱛᱚ ᱚᱱᱟᱛᱤᱧ ᱢᱮᱱᱟ ᱜᱟᱛᱮ ᱠᱚ, ᱡᱟᱦᱟᱸᱭ ᱜᱮ ᱫᱟᱫᱟ ᱞᱚᱵᱚ ᱦᱟᱸᱥᱫᱟ ᱨᱮᱱ ᱯᱷᱚᱞᱳᱣᱟᱨ ᱢᱮᱱᱟᱜ ᱯᱮᱭᱟ ᱟᱨ ᱡᱩᱫᱤ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱚᱱᱟᱜᱤᱧ ᱢᱮᱱᱟ ᱡᱮ ᱵᱚᱞᱮ ᱛᱷᱚᱲᱟ ᱥᱟᱯᱳᱨᱴᱟᱭ ᱯᱮ, ᱥᱮ ᱤᱧ ᱥᱮᱫ ᱠᱷᱚᱡ ᱢᱟ ᱥᱟᱯᱳᱨᱴ ᱢᱟ ᱢᱮᱱᱟᱜ ᱜᱮᱭᱟ ᱟᱨ ᱤᱧ ᱨᱮᱱ ᱚᱰᱤᱭᱮᱱᱥ ᱛᱤᱱᱟᱹᱜ ᱢᱮᱱᱟᱜ ᱠᱚᱣᱟ ᱩᱱᱠᱩ ᱦᱚᱸᱠᱚ ᱥᱟᱯᱳᱨᱴᱟᱭ ᱢᱟ, ᱚᱱᱟᱜᱤᱧ ᱢᱮᱱᱫᱟ᱾ ᱠᱟᱨᱚᱱ ᱪᱮᱫᱟᱜ ᱥᱮ ᱩᱱᱤ ᱤᱱᱴᱟᱨᱱᱮᱥᱱᱟᱞ ᱨᱮ ᱫᱟᱬᱟ ᱠᱟᱛᱮ ᱩᱱᱤ ᱡᱚᱠᱷᱚᱱ ᱵᱷᱤᱰᱤᱭᱳᱭ ᱟᱯᱞᱳᱰ ᱮᱫᱟ ᱜᱟᱛᱮ ᱠᱚ, ᱟᱯᱞᱳᱰ ᱠᱟᱛᱮ ᱩᱱᱤ ᱚᱱᱟ ᱨᱮᱱᱟᱜ ᱯᱷᱟᱭᱫᱟ ᱵᱟᱭ ᱧᱟᱢ ᱮᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱟᱨᱚᱱ ᱩᱱᱤ ᱡᱮ ᱵᱷᱤᱡᱟᱭ ᱮᱢ ᱫᱟᱭ, ᱵᱷᱤᱡᱟ ᱦᱟᱛ ᱞᱟᱜᱟᱣᱟᱭ ᱠᱟᱱᱟ, ᱴᱤᱠᱤᱴ ᱮ ᱠᱟᱴᱟᱣ ᱮᱫᱟ ᱯᱞᱮᱱ ᱨᱮᱱᱟᱜ ᱵᱷᱤᱡᱟ, ᱛᱟᱨᱯᱚᱨᱮ ᱚᱸᱰᱮ ᱦᱳᱴᱮᱞ ᱠᱷᱚᱨᱪᱟ ᱢᱮᱱᱟᱜ ᱛᱟᱭᱟ, ᱟᱵᱟᱨ ᱫᱟᱬᱟᱱ ᱠᱷᱚᱨᱪᱟ ᱢᱮᱱᱟᱜ ᱛᱟᱭᱟ᱾ ᱛᱮᱦᱮᱧ ᱚᱸᱰᱮ ᱫᱟᱬᱟ ᱠᱟᱛᱮ, ᱪᱟᱞᱟᱣ ᱠᱟᱛᱮ, ᱫᱟᱬᱟ ᱠᱟᱛᱮ, ᱵᱷᱤᱰᱤᱭᱳ ᱵᱮᱱᱟᱣ ᱠᱟᱛᱮ ᱡᱩᱫᱤ ᱚᱱᱟ ᱨᱮᱱᱟᱜ ᱯᱷᱟᱭᱫᱟ ᱡᱩᱫᱤ ᱵᱟᱝ ᱦᱩᱭ ᱞᱮᱱᱠᱷᱟᱡ, ᱞᱚᱥ ᱜᱮ ᱡᱩᱫᱤ ᱦᱩᱭ ᱞᱮᱱᱠᱷᱟᱡ, ᱛᱟᱦᱚᱞᱮ ᱵᱷᱤᱰᱤᱭᱳ ᱵᱮᱱᱟᱣᱟ ᱪᱮᱫᱟᱜ? ᱚᱱᱟ ᱢᱤᱫᱴᱮᱡ ᱠᱟᱛᱷᱟ ᱠᱟᱱᱟ ᱥᱮ ᱵᱟᱝ? ᱩᱱᱤ ᱛᱤᱱᱟᱹᱜ ᱥᱟᱵᱥᱠᱨᱟᱭᱵᱟᱨ ᱢᱮᱱᱟᱜ ᱠᱚ ᱛᱟᱭᱟ? 6 ᱞᱟᱠᱷ ᱠᱟᱪᱷᱟ ᱠᱟᱪᱷᱤ ᱱᱟᱦᱟᱜ ᱠᱚ ᱦᱩᱭᱩᱜᱚᱜ ᱠᱟᱱᱟ ᱥᱟᱱᱛᱟᱞᱤ ᱚᱱᱟ ᱤᱭᱟᱹ ᱨᱮ, ᱪᱮᱱᱮᱞ ᱨᱮ, ᱴᱷᱤᱠ ᱜᱮᱭᱟ? 6 ᱞᱟᱠᱷ ᱠᱟᱪᱷᱟ ᱠᱟᱪᱷᱤ ᱱᱟᱦᱟᱜ ᱠᱚ ᱦᱩᱭᱩᱜᱚᱜ ᱠᱟᱱ ᱛᱟᱭᱟ ᱦᱚᱲ ᱥᱟᱵᱥᱠᱨᱟᱭᱵᱟᱨ᱾ ᱚᱱᱟ ᱦᱤᱥᱟᱹᱵ ᱛᱮ ᱛᱤᱱᱟᱹᱜ ᱵᱷᱤᱭᱩᱥ ᱦᱤᱡᱩᱜ ᱠᱟᱱ ᱛᱟᱭᱟ? 44,000, 45,000 ᱥᱮ 50,000 ᱦᱤᱡᱩᱜᱚᱜ ᱠᱟᱱᱟ, ᱴᱷᱤᱠ ᱜᱮᱭᱟ? ᱛᱚ ᱤᱧ ᱞᱟᱹᱭ ᱯᱮ ᱠᱟᱱᱟ ᱜᱟᱛᱮ ᱠᱚ, ᱫᱟᱫᱟ ᱞᱚᱵᱚ ᱦᱟᱸᱥᱫᱟᱣᱟᱜ ᱫᱚ ᱯᱮᱭᱟ ᱪᱮᱱᱮᱞ ᱢᱮᱱᱟᱜᱼᱟ ᱟᱹᱱᱤᱡ᱾ ᱯᱮᱭᱟ ᱪᱮᱱᱮᱞ ᱫᱚ ᱪᱮᱫ ᱠᱚ? ᱢᱤᱫᱴᱮᱡ ᱦᱤᱱᱫᱤ ᱪᱮᱱᱮᱞ ᱢᱮᱱᱟᱜᱼᱟ, ᱢᱤᱫᱴᱮᱡ ᱩᱲᱤᱭᱟᱹ ᱛᱮ ᱢᱮᱱᱟᱜᱼᱟ, ᱟᱨ ᱢᱤᱫᱴᱮᱡ ᱦᱚᱲ ᱛᱮ ᱢᱮᱱᱟᱜᱼᱟ, ᱴᱷᱤᱠ ᱜᱮᱭᱟ? ᱛᱚ ᱯᱮᱭᱟ ᱪᱮᱱᱮᱞ ᱮ ᱪᱟᱞᱟᱣ ᱮᱫᱟ᱾ ᱟᱫᱚ ᱱᱩᱭ ᱰᱤᱥᱟᱭᱤᱰ ᱮ ᱦᱟᱛ ᱫᱟ, ᱱᱚᱝᱠᱟ ᱜᱮ ᱵᱟᱲᱟᱭᱚᱜ ᱠᱟᱱᱟ, ᱫᱟᱫᱟ ᱞᱚᱵᱚ ᱦᱟᱸᱥᱫᱟ, ᱡᱮ ᱥᱟᱱᱛᱟᱞᱤ ᱨᱮᱱ ᱡᱮᱜᱩᱞᱟ ᱚᱰᱤᱭᱮᱱᱥ ᱢᱮᱱᱟᱜ ᱠᱚ ᱛᱟᱭᱟ, ᱱᱩᱠᱩ ᱚᱰᱤᱭᱮᱱᱥ ᱱᱟᱦᱟᱜ ᱱᱩᱭᱟᱜ ᱫᱟᱫᱟ ᱞᱚᱵᱚ ᱦᱟᱸᱥᱫᱟᱣᱟᱜ ᱵᱷᱤᱰᱤᱭᱳ ᱵᱟᱝ ᱠᱚ ᱧᱮᱞᱮᱫ ᱠᱟᱱᱟ᱾ ᱱᱚᱝᱠᱟ ᱟᱭᱟᱜ ᱵᱷᱤᱰᱤᱭᱳ ᱨᱮᱜᱮ ᱟᱡ ᱜᱮ ᱞᱟᱹᱭ ᱦᱚᱪᱚᱭᱮᱫᱟ, ᱱᱚᱝᱠᱟ ᱵᱷᱤᱭᱩᱡᱽ ᱜᱮ ᱵᱟᱝ ᱦᱤᱡᱩᱜ ᱠᱟᱱᱟ, ᱴᱷᱤᱠ ᱜᱮᱭᱟ? ᱛᱚ ᱚᱱᱟᱜᱤᱧ ᱢᱮᱱᱟ ᱜᱟᱛᱮ ᱠᱚ, ᱤᱱᱟᱹᱜ ᱫᱟᱬᱟ ᱠᱟᱛᱮ, ᱤᱱᱟᱹᱜ ᱢᱮᱦᱱᱚᱛ ᱠᱟᱛᱮ ᱡᱮ ᱢᱤᱫᱴᱮᱡ ᱵᱷᱤᱰᱤᱭᱳ ᱵᱮᱱᱟᱣ ᱫᱟ, ᱚᱱᱟ ᱵᱷᱤᱰᱤᱭᱳ ᱵᱮᱱᱟᱣ ᱠᱟᱛᱮ ᱟᱵᱚ ᱠᱚ ᱩᱫᱩᱜ ᱟᱵᱚᱱ ᱠᱟᱱᱟ, ᱟᱵᱚ ᱠᱚ ᱥᱟᱢᱟᱝ ᱨᱮ ᱫᱮᱠᱷᱟᱣ ᱟᱵᱚᱱ ᱠᱟᱱᱟ, ᱟᱨ ᱟᱵᱚ ᱵᱚᱱ ᱵᱟᱲᱟᱭ ᱫᱟᱲᱮᱭᱟᱜ ᱠᱟᱱᱟ ᱚᱢᱩᱠ ᱡᱤᱱᱤᱥ ᱫᱚ ᱚᱢᱩᱠ ᱡᱟᱭᱜᱟ ᱨᱮ ᱢᱮᱱᱟᱜᱼᱟ, ᱟᱨ ᱧᱮᱞ ᱠᱟᱛᱮ ᱛᱷᱚᱲᱟ ᱢᱚᱡᱽ ᱵᱩᱡᱷᱟᱹᱜ ᱠᱟᱱᱟ᱾ ᱛᱮᱦᱮᱧ ᱞᱚᱵᱚ ᱦᱟᱸᱥᱫᱟ ᱞᱮᱠᱟᱱ ᱫᱟᱫᱟ ᱞᱮᱠᱟᱱ ᱦᱚᱲ ᱛᱮᱦᱮᱧ ᱟᱵᱚ ᱵᱟᱵᱚᱱ ᱥᱟᱯᱳᱨᱴᱮᱭᱟ, ᱚᱱᱟ ᱫᱚ ᱪᱤᱠᱟᱛᱮ ᱦᱩᱭᱩᱜᱚᱜᱼᱟ? ᱟᱵᱚᱣᱟᱜ ᱠᱟᱨᱚᱱᱟᱜ ᱛᱮ ᱩᱱᱤ ᱢᱮᱱᱫᱟ ᱪᱮᱱᱮᱞ ᱤᱧ ᱵᱚᱱᱫᱚᱭᱟ, ᱠᱟᱨᱚᱱ ᱪᱮᱫᱟᱜ ᱵᱟᱵᱚᱱ ᱧᱮᱞᱮᱫ ᱛᱟᱭᱟ ᱵᱷᱤᱰᱤᱭᱳ ᱜᱮ, ᱦᱮᱸ ᱥᱮ ᱵᱟᱝ? ᱟᱫᱚ ᱡᱩᱫᱤ ᱵᱟᱵᱚᱱ ᱧᱮᱞ ᱛᱟᱭ ᱠᱷᱟᱡ ᱩᱱᱤ ᱪᱮᱫᱟᱜ ᱮ ᱪᱟᱹᱞᱩ ᱫᱚᱦᱚ ᱠᱟᱜᱼᱟ? ᱩᱱᱤ ᱞᱟᱵᱷ ᱜᱮ ᱵᱟᱝ ᱦᱩᱭᱩᱜ ᱠᱟᱱ ᱛᱟᱭᱟ ᱪᱮᱱᱮᱞ ᱤᱭᱟᱹ ᱠᱟᱛᱮ, ᱫᱟᱬᱟ ᱠᱟᱛᱮ᱾ ᱛᱮᱦᱮᱧ ᱡᱩᱫᱤ ᱩᱱᱤ ᱫᱟᱬᱟ ᱠᱟᱛᱮ ᱡᱩᱫᱤ 50,000 ᱠᱷᱚᱨᱪᱟᱜ ᱠᱟᱱ ᱛᱟᱭ ᱠᱷᱟᱡ, ᱛᱚ ᱩᱱᱤ ᱵᱷᱤᱰᱤᱭᱳ ᱠᱷᱚᱡ ᱛᱤᱱᱟᱹᱜ ᱦᱤᱡᱩᱜ ᱠᱟᱱ ᱛᱟᱭᱟ? 20,000, 25,000, ᱮᱨ ᱩᱯᱚᱨ ᱥᱮ 30,000 ᱦᱤᱡᱩᱜ ᱠᱟᱱᱟ᱾ ᱛᱟᱦᱞᱮ 20,000 ᱡᱮ ᱜᱷᱟᱴᱟ ᱛᱟᱦᱮᱱ ᱠᱟᱱᱟ, ᱚᱱᱟ ᱫᱚ ᱚᱠᱟ ᱠᱷᱚᱡ ᱢᱮᱠᱟᱯ? ᱵᱟᱝ ᱢᱮᱠᱟᱯᱚᱜ ᱠᱟᱱᱟ᱾ ᱟᱨ ᱡᱮᱴᱟ ᱩᱲᱤᱭᱟᱹ ᱪᱮᱱᱮᱞ ᱢᱮᱱᱟᱜ ᱛᱟᱭᱟ, ᱩᱲᱤᱭᱟᱹ ᱪᱮᱱᱮᱞ ᱫᱚ ᱢᱚᱴᱟᱢᱩᱴᱤ ᱵᱷᱟᱞᱤ ᱜᱮ ᱦᱤᱡᱩᱜ ᱠᱟᱱ ᱛᱟᱭᱟ ᱵᱷᱤᱭᱩᱡᱽ, ᱵᱟᱝᱢᱟ ᱟᱡ ᱜᱮ ᱞᱟᱹᱭ ᱫᱟ ᱱᱚᱝᱠᱟ ᱜᱮ, ᱴᱷᱤᱠ ᱜᱮᱭᱟ? ᱢᱚᱴᱟᱢᱩᱴᱤ ᱩᱲᱤᱭᱟ ᱪᱮᱱᱮᱞ ᱨᱮ 2 ᱞᱟᱠᱷ 3 ᱞᱟᱠᱷ ᱫᱚ ᱦᱤᱡᱩᱜᱚᱜ ᱠᱟᱱ ᱜᱮᱭᱟ, ᱴᱷᱤᱠ ᱜᱮᱭᱟ? 2 ᱞᱟᱠᱷ 3 ᱞᱟᱠᱷ ᱦᱤᱡᱩᱜᱚᱜ ᱨᱮᱦᱚᱸᱢ ᱪᱤᱠᱟᱹᱭᱟ? ᱥᱚᱡᱟᱭ ᱫᱚ 40,000, 45,000 ᱦᱤᱡᱩᱜᱚᱜ ᱠᱟᱱᱟ, ᱢᱤᱫᱴᱮᱡ ᱟᱹᱰᱤ ᱚᱥᱚᱢᱵᱷᱚᱵ ᱠᱟᱛᱷᱟ ᱠᱟᱱᱟ ᱵᱟᱝ? ᱩᱱᱟᱹᱜ ᱰᱷᱮᱨ ᱦᱚᱲ ᱢᱚᱫᱽᱫᱷᱮ ᱨᱮ 40-45,000 ᱠᱚ ᱦᱤᱡᱩᱜᱚᱜᱼᱟ ᱵᱷᱤᱭᱩᱡᱽ, ᱢᱟᱱᱮ ᱚᱥᱚᱢᱵᱷᱚᱵ ᱵᱟᱝ? ᱟᱨ ᱛᱤᱱᱟᱹᱜ ᱡᱟᱭᱜᱟ ᱨᱮ, ᱟᱨ ᱵᱚᱨᱛᱚᱢᱟᱱ ᱚᱱᱟ ᱦᱚᱸᱧ ᱞᱟᱹᱭ ᱟᱯᱮ ᱠᱟᱱᱟ, ᱟᱵᱚᱨᱮᱱ ᱫᱟᱫᱟ ᱞᱚᱵᱚ ᱦᱟᱸᱥᱫᱟ ᱱᱤᱛᱚᱝ ᱵᱚᱨᱛᱚᱢᱟᱱ ᱨᱮᱫᱚ ᱱᱟᱦᱟᱜ ᱪᱤᱱ ᱨᱮ ᱢᱮᱱᱟᱭᱟ, ᱴᱷᱤᱠ ᱜᱮᱭᱟ? ᱪᱤᱱ ᱨᱮ ᱢᱮᱱᱟᱭᱟ, ᱪᱤᱱ ᱫᱤᱥᱚᱢ ᱨᱮ᱾ ᱛᱚ ᱚᱱᱟᱜᱤᱧ ᱢᱮᱱᱟ ᱜᱟᱛᱮ ᱠᱚ, ᱟᱵᱚᱨᱮᱱ ᱞᱚᱵᱚ ᱦᱟᱸᱥᱫᱟ ᱡᱮ ᱵᱚᱞᱮ ᱥᱟᱯᱳᱨᱴ ᱮᱭᱟ ᱵᱚᱱ ᱟᱨ ᱵᱚᱱ ᱛᱷᱚᱲᱟ ᱜᱟᱱ ᱵᱚᱱ ᱜᱚᱲᱚᱣᱟᱭᱟ, ᱚᱱᱟᱜᱮ ᱵᱚᱞᱮ ᱛᱷᱚᱲᱟ ᱵᱷᱤᱰᱤᱭᱳ ᱠᱚᱵᱚᱱ ᱧᱮᱞ ᱛᱟᱭᱟ, ᱛᱟᱦᱚᱞᱮ ᱠᱷᱟᱡ ᱜᱮ ᱩᱱᱤᱭᱟᱜ ᱡᱮᱴᱟ ᱞᱟᱵᱷ, ᱡᱮᱴᱟ ᱵᱚᱱ ᱢᱮᱱ ᱫᱟᱲᱮᱭᱟᱜᱼᱟ ᱞᱟᱵᱷ, ᱡᱮᱴᱟ ᱵᱷᱤᱰᱤᱭᱳ ᱢᱟᱱᱮ ᱯᱚᱭᱥᱟ ᱡᱮ ᱠᱷᱚᱨᱪᱟᱭᱮᱫᱟ ᱚᱸᱰᱮ, ᱚᱱᱟ ᱠᱷᱚᱨᱪᱟ ᱨᱮᱱᱟᱜ ᱞᱟᱵᱷ ᱛᱮ ᱡᱮᱴᱟ ᱦᱩᱭᱩᱜᱚᱜᱼᱟ, ᱞᱟᱵᱷ ᱡᱟᱛᱮ ᱩᱱᱤ ᱦᱩᱭᱩᱜᱚᱜ ᱛᱟᱭ, ᱚᱱᱟ ᱵᱚᱱ ᱟᱵᱚ ᱦᱚᱸᱵᱚᱱ ᱥᱟᱯᱳᱨᱴ ᱧᱚᱜ ᱮᱭᱟ ᱛᱷᱚᱲᱟ ᱜᱟᱱ᱾ ᱟᱨ ᱟᱵᱚᱨᱮᱱ ᱤᱱᱟᱹᱜ ᱞᱟᱛᱟᱨ ᱠᱷᱚᱱ ᱪᱮᱛᱟᱱ ᱵᱚᱱ ᱨᱟᱠᱟᱵ ᱠᱮᱫᱮᱭᱟ ᱟᱨ ᱚᱱᱟ ᱟᱲᱟᱜ ᱜᱤᱰᱤ ᱠᱟᱭᱟ ᱵᱚᱱ, ᱚᱱᱟ ᱠᱳᱱᱳ ᱢᱟᱱᱮ ᱠᱟᱱᱟ? ᱛᱚ ᱚᱱᱟᱛᱤᱧ ᱢᱮᱱᱫᱟ ᱜᱟᱛᱮ ᱠᱚ, ᱤᱧ ᱥᱮᱫ ᱠᱷᱚᱱ ᱫᱚ ᱯᱷᱩᱞ ᱥᱟᱯᱳᱨᱴ ᱢᱮᱱᱟᱜᱼᱟ, ᱟᱨ ᱟᱯᱮ ᱦᱚᱸ ᱛᱷᱚᱲᱟ ᱥᱟᱯᱳᱨᱴᱟᱭ ᱯᱮ, ᱴᱷᱤᱠ ᱜᱮᱭᱟ? ᱛᱚ ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱱᱚᱣᱟ ᱨᱮᱱᱟᱜ ᱨᱤᱯᱞᱟᱭ ᱤᱧ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ, ᱟᱨ ᱱᱮᱠᱥᱴ ᱨᱮᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾